ᱦᱮᱞᱳ ᱜᱟᱭᱤᱥ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱮ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱠᱟᱨᱟᱱᱰᱤ ᱨᱮᱱᱟᱜ ᱠᱤᱱᱩᱰᱤ ᱟᱹᱛᱩ ᱠᱷᱚᱱ᱾ ᱟᱨ ᱟᱞᱮ ᱞᱮ ᱦᱮᱡ ᱟᱠᱟᱱᱟ ᱛᱮᱦᱮᱧ ᱫᱚ ᱠᱟᱨᱟᱱᱰᱤ ᱡᱟᱦᱮᱨ᱾ ᱢᱟᱱᱮ ᱪᱟᱞᱟᱣ ᱫᱚ ᱟᱹᱣᱨᱤ ᱞᱮ ᱪᱟᱞᱟᱜᱼᱟ ᱱᱟᱦᱟᱜ, ᱱᱤᱛᱚᱜ ᱞᱮ ᱪᱟᱞᱟᱜ ᱞᱟᱹᱜᱤᱫ ᱫᱚ᱾ ᱱᱚᱛᱮ ᱨᱮ ᱵᱟᱱᱟᱨ ᱜᱟᱹᱰᱤ ᱠᱚ ᱛᱟᱞᱮ ᱢᱮᱱᱟᱜᱼᱟ, ᱱᱚᱜᱼᱚᱭ ᱢᱤᱫᱴᱮᱱ ᱜᱟᱹᱰᱤ ᱟᱨ ᱱᱚᱛᱮ ᱨᱮ ᱢᱤᱫᱴᱮᱱ ᱢᱮᱱᱟᱜᱼᱟ᱾ ᱱᱚᱛᱮ ᱨᱮ ᱞᱟᱹᱞᱩ ᱢᱮᱱᱟᱭᱟ᱾ ᱟᱨ ᱪᱮᱫ ᱞᱮᱠᱟ ᱛᱚᱵᱮ, ᱢᱚᱡᱟᱜᱼᱟ ᱥᱮ ᱠᱟᱨᱟᱱᱰᱤ ᱡᱟᱦᱮᱨ ᱨᱮ? ᱢᱚᱡᱟ ᱫᱚ ᱢᱚᱡᱟᱜ ᱜᱮᱭᱟ, ᱢᱚᱡᱟ ᱜᱮᱭᱟ ᱵᱚ, ᱢᱚᱡᱟ ᱞᱟᱹᱜᱤᱫ ᱵᱚ ᱦᱮᱡ ᱟᱠᱟᱱᱟ᱾ ᱱᱚᱝᱠᱟ ᱫᱚ ᱵᱟᱠᱚ ᱵᱚᱞᱚ ᱦᱚᱪᱚ᱾ ᱫᱷᱩᱛᱤ ᱞᱟᱝ ᱠᱤᱨᱤᱧᱟ᱾ ᱟᱨ ᱫᱷᱩᱛᱤ ᱫᱚ ᱵᱟᱹᱞᱤᱧ ᱟᱹᱜᱩ ᱟᱠᱟᱫᱼᱟ ᱱᱟᱦᱟᱜ ᱟᱹᱞᱤᱧ, ᱵᱟᱱᱟ ᱦᱚᱲ ᱯᱮᱱᱴ ᱟᱛᱮᱫ ᱜᱮ ᱢᱮᱱᱟᱜ ᱞᱤᱧᱟ᱾ ᱛᱚ ᱟᱹᱞᱤᱧ ᱫᱚ ᱵᱟᱲᱟᱭ ᱜᱮᱭᱟ ᱯᱮ, ᱠᱟᱹᱢᱤ ᱠᱚᱲᱟ᱾ ᱛᱚ ᱧᱮᱞ ᱮᱫ ᱞᱤᱧ ᱫᱷᱩᱛᱤ ᱡᱟᱦᱟᱸ ᱠᱷᱚᱱ ᱮᱨᱮᱧᱡᱽ ᱦᱩᱭᱩᱜᱼᱟ ᱟᱨ ᱵᱚᱞᱚᱜ ᱦᱩᱭᱩᱜᱼᱟ ᱠᱟᱨᱟᱱᱰᱤ ᱡᱟᱦᱮᱨ᱾ ᱟᱨ ᱛᱮᱦᱮᱧ ᱠᱟᱨᱟᱱᱰᱤ ᱵᱟᱦᱟ ᱴᱟᱜ ᱵᱚ ᱤᱱᱡᱚᱭᱟ᱾ ᱪᱚᱞᱚ ᱛᱚᱵᱮ ᱪᱟᱞᱟᱜ ᱟᱵᱚᱱ ᱟᱨ ᱧᱮᱞ ᱪᱮᱫ ᱞᱮᱠᱟ ᱦᱩᱭᱩᱜ ᱠᱟᱱᱟ ᱠᱟᱨᱟᱱᱰᱤ ᱨᱮᱱᱟᱜ ᱵᱟᱦᱟ᱾ ᱯᱷᱟᱥᱴ ᱴᱟᱭᱤᱢ ᱤᱧ ᱦᱤᱡᱩᱜ ᱠᱟᱱᱟ ᱤᱧ ᱦᱚᱸ, ᱧᱮᱞᱟᱵᱚᱱ᱾ ᱫᱷᱩᱛᱤ ᱠᱚᱫᱚ ᱞᱮ ᱧᱟᱢ ᱠᱮᱜᱼᱟ ᱠᱟᱨᱟᱱᱰᱤ ᱡᱟᱦᱮᱨ ᱠᱷᱚᱱ ᱠᱟᱹᱴᱤᱡ ᱜᱟᱱ ᱢᱟᱲᱟᱝ ᱨᱮ᱾ ᱱᱚᱛᱮ ᱨᱮ ᱜᱟᱹᱰᱤ ᱠᱚᱞᱮ ᱞᱟᱜᱟ ᱠᱮᱜᱼᱟ, ᱱᱚᱜᱼᱚ ᱜᱟᱡᱟᱲ ᱠᱚᱨᱮ ᱞᱮ ᱫᱚᱦᱚ ᱟᱠᱟᱫ ᱜᱟᱹᱰᱤ ᱠᱚ ᱯᱷᱤᱞᱦᱟᱞ᱾ ᱟᱨ ᱠᱟᱹᱴᱤᱡ ᱵᱚᱦᱩᱛ ᱠᱚᱥᱴᱚ ᱢᱚᱥᱴᱚ ᱠᱟᱛᱮ ᱮᱨᱮᱧᱡᱽᱢᱮᱱᱴ ᱦᱩᱭᱱᱟ ᱫᱷᱩᱛᱤ᱾ ᱠᱚᱥᱴᱚ ᱢᱚᱥᱴᱚ ᱫᱚ ᱵᱟᱝ, ᱟᱞᱮ ᱱᱤᱛ ᱱᱚᱛᱮ ᱢᱮᱱᱟᱜ ᱠᱚᱣᱟ ᱯᱟᱹᱴᱤ ᱠᱚ ᱛᱟᱞᱮ ᱥᱮ᱾ ᱛᱚ ᱴᱷᱤᱠ ᱜᱮᱭᱟ, ᱪᱟᱞᱟᱜ ᱛᱚᱵᱮ ᱫᱷᱩᱛᱤᱜ ᱟᱵᱚᱱ ᱟᱨ ᱵᱚᱱ ᱪᱟᱞᱟᱜᱼᱟ ᱡᱟᱦᱮᱨ ᱥᱮᱱ᱾ ᱨᱮᱰᱤᱭᱮᱱᱟᱞᱮ ᱟᱨ ᱱᱚᱜᱼᱚᱭ ᱞᱮ ᱪᱟᱞᱟᱜ ᱠᱟᱱᱟ ᱱᱤᱛᱚᱜ, ᱨᱳᱰ ᱨᱳᱰ ᱛᱮᱞᱮ ᱛᱟᱲᱟᱢ ᱟᱠᱟᱜᱼᱟ᱾ ᱵᱷᱤᱲ ᱜᱮᱭᱟ ᱱᱚᱰᱮ ᱠᱷᱚᱱ ᱜᱮ᱾ ᱱᱚᱣᱟ ᱫᱚ ᱠᱟᱱᱟ ᱯᱩᱨᱟᱱᱟ ᱡᱟᱦᱮᱨ ᱴᱟᱜ ᱠᱟᱱᱟ᱾ ᱱᱚᱰᱮ ᱚᱞ ᱢᱮᱱᱟᱜᱼᱟ ᱫᱤᱥᱚᱢ ᱵᱟᱦᱟ ᱟᱨ ᱢᱟᱨᱮ ᱡᱟᱦᱮᱨ᱾ ᱟᱫᱚ ᱢᱟᱨᱮ ᱡᱟᱦᱮᱨ ᱴᱟᱜ ᱠᱟᱱᱟ᱾ ᱚᱸᱰᱮ ᱵᱷᱤᱛᱤᱨ ᱥᱮᱱ ᱨᱮ ᱢᱮᱱᱟᱜᱼᱟ ᱯᱟᱞᱮᱱ ᱱᱟᱜ᱾ ᱛᱚ ᱪᱟᱞᱟᱜ ᱠᱟᱱᱟ ᱠᱚ ᱱᱟᱜ᱾ ᱪᱚᱞᱚ ᱛᱚᱵᱮ᱾ ᱢᱟᱲᱟᱝ ᱨᱮ ᱢᱮᱱᱟᱜᱼᱟ ᱠᱟᱨᱟᱱᱰᱤ ᱪᱚᱠ ᱴᱟᱜ᱾ ᱠᱟᱹᱴᱤᱡ ᱚᱱᱟ ᱪᱚᱠ ᱠᱷᱚᱱ ᱢᱟᱲᱟᱝ ᱨᱮ ᱜᱟᱹᱰᱤ ᱞᱮ ᱫᱚᱦᱚ ᱟᱠᱟᱫᱼᱟ, ᱪᱮᱫᱟᱜ ᱥᱮ ᱪᱚᱠ ᱫᱷᱟᱹᱵᱤᱡ ᱢᱟ ᱮᱱᱮᱡ ᱦᱚᱲ ᱠᱚᱜᱮ ᱠᱚ ᱦᱤᱡᱩᱜᱼᱟ, ᱚᱱᱟᱛᱮ ᱠᱟᱹᱴᱤᱡ ᱡᱷᱟᱹᱞ ᱨᱮᱜᱮ ᱞᱮ ᱫᱚᱦᱚ ᱟᱠᱟᱫᱼᱟ᱾ कार्यक्रम है, उसको हम सही तरीके से ᱥᱮᱴᱮᱨ ᱮᱱᱟᱞᱮ ᱠᱟᱨᱟᱱᱰᱤ ᱵᱟᱦᱟ, ᱫᱤᱥᱚᱢ ᱵᱟᱦᱟ ᱜᱮᱴ᱾ ᱛᱚ ᱵᱟᱦᱨᱮ ᱨᱮᱫᱚ ᱱᱟᱜ ᱱᱤᱛᱚᱜ ᱟᱹᱣᱨᱤ ᱠᱚ ᱵᱷᱤᱲᱚᱜᱼᱟ, ᱡᱚᱛᱚ ᱵᱷᱤᱛᱤᱨ ᱠᱚ ᱵᱚᱞᱚ ᱟᱠᱟᱱᱟ᱾ ᱱᱤᱛᱚᱜ ᱠᱚ ᱦᱤᱡᱩᱜ ᱠᱟᱱᱟ ᱦᱚᱲ ᱠᱚ, ᱧᱮᱞᱮᱫ ᱠᱚᱣᱟ ᱯᱮ ᱟᱹᱰᱤ ᱵᱷᱤᱲᱚᱜᱼᱟ ᱱᱟᱦᱟᱜ᱾ ᱪᱚᱞᱚ ᱛᱚᱵᱮ ᱢᱟᱲᱟᱝ ᱥᱮᱫ ᱵᱚᱱ ᱪᱟᱞᱟᱜᱼᱟ ᱟᱨ ᱵᱚᱱ ᱧᱮᱞᱟ ᱛᱤᱱᱟᱹᱜ ᱠᱚ ᱵᱷᱤᱲᱚᱜ ᱠᱟᱱᱟ᱾ ᱟᱛᱟᱝ ᱫᱟᱨᱟᱢᱮᱫ ᱠᱚᱣᱟᱞᱮ᱾ ᱟᱫᱚ ᱮᱛᱚᱦᱚᱵ ᱨᱮ ᱱᱤᱛᱚᱜ ᱱᱟᱭᱠᱮ ᱵᱷᱤᱲ ᱠᱟᱱᱟ ᱱᱚᱰᱮ ᱫᱚ, ᱢᱟᱱᱮ ᱮᱱᱮᱡ ᱨᱮᱱᱟᱜ ᱡᱟᱭᱜᱟ ᱜᱮ ᱵᱟᱭ ᱧᱟᱢᱚᱜ ᱠᱟᱱᱟ᱾ ᱛᱚ ᱟᱹᱰᱤ ᱠᱚᱥᱴᱚ ᱠᱟᱛᱮ ᱥᱴᱮᱡᱽ ᱪᱮᱛᱟᱱ ᱫᱮᱡ ᱦᱩᱭ ᱠᱟᱱᱟ ᱟᱨ ᱵᱷᱤᱰᱤᱭᱳ ᱞᱮ ᱦᱟᱛᱟᱣᱮᱫᱼᱟ᱾ ᱠᱚᱥᱴᱚ ᱢᱟᱱᱮ ᱪᱮᱫ? ᱠᱚᱥᱴᱚ ᱫᱚ ᱵᱟᱝ, ᱟᱞᱮ ᱱᱤᱡ ᱢᱮᱱᱟᱜ ᱠᱚᱣᱟ ᱱᱚᱛᱮ ᱨᱮ ᱯᱟᱨᱴᱤ ᱠᱚ, ᱛᱚ ᱩᱱᱠᱩ ᱜᱮᱠᱚ ᱠᱟᱹᱴᱤᱡ ᱥᱟᱯᱳᱨᱴ ᱠᱮᱫ ᱞᱮᱭᱟ ᱠᱚ ᱟᱨ ᱠᱚ ᱫᱮᱡ ᱠᱮᱫ ᱞᱮᱭᱟ᱾ ᱴᱷᱤᱠ ᱜᱮᱭᱟ᱾ ᱥᱚᱠᱛᱚ ᱵᱷᱤᱲ ᱟᱠᱟᱱᱟ ᱛᱮᱦᱮᱧ ᱫᱚ᱾ ᱱᱩᱠᱩ ᱫᱚ ᱠᱟᱱᱟ ᱠᱚ ᱢᱟᱱᱱᱚ ᱜᱚᱱᱱᱚ ᱚᱛᱤᱛᱷᱤ ᱠᱚ, ᱯᱷᱮᱢᱟᱥ ᱟᱨᱴᱤᱥᱴ ᱠᱚ᱾ ᱟᱨ ᱚᱱᱛᱮ ᱨᱮ ᱢᱮᱱᱟᱭᱟ ᱥᱚᱢᱟᱭ, ᱯᱩᱨᱟᱹ ᱵᱤᱡᱤ ᱨᱮ ᱢᱮᱱᱟᱭᱟ᱾ ᱞᱟᱞᱩ ᱦᱚᱸ ᱟᱡᱟᱜ ᱤᱭᱟᱹ ᱨᱮ ᱢᱮᱱᱟᱭᱟ᱾ ᱪᱚᱞᱚ ᱛᱚᱵᱮ ᱪᱟᱞᱟᱜ ᱟᱵᱚᱱ ᱢᱟᱲᱟᱝ ᱥᱮᱱ, ᱧᱮᱞ ᱟᱵᱚᱱ᱾ ᱰᱷᱮᱨ ᱢᱟᱱᱮ ᱠᱟᱹᱴᱤᱡ ᱜᱟᱱ ᱜᱮᱵᱚᱱ ᱧᱮᱞ ᱠᱮᱜᱼᱟ, ᱡᱟᱹᱥᱛᱤ ᱫᱚ ᱵᱟᱝ᱾ ᱛᱚ ᱵᱟᱦᱨᱮ ᱥᱮᱱ ᱠᱟᱹᱴᱤᱡ ᱵᱚᱱ ᱚᱰᱚᱝᱚᱜᱼᱟ᱾ ᱫᱚᱢᱮ ᱵᱷᱤᱲ ᱜᱮᱭᱟ ᱱᱚᱰᱮ ᱫᱚ, ᱠᱚᱲᱟ ᱦᱚᱯᱚᱱ ᱠᱚᱫᱚ ᱵᱟᱠᱚ ᱮᱱᱮᱡ ᱠᱟᱱᱟ, ᱠᱷᱟᱹᱞᱤ ᱠᱩᱲᱤ ᱦᱚᱯᱚᱱ ᱠᱚᱜᱮ ᱠᱚ ᱮᱱᱮᱡ ᱠᱟᱱᱟ᱾ ᱴᱷᱤᱠ ᱜᱮᱭᱟ, ᱪᱚᱞᱚ ᱛᱚᱵᱮ᱾ ᱚᱱᱠᱟ ᱵᱷᱤᱲ ᱠᱟᱱᱟ ᱯᱩᱨᱟᱹ ᱠᱷᱟᱛᱟᱨᱱᱟᱠ ᱴᱟᱭᱤᱯ ᱥᱮ᱾ ᱚᱸᱰᱮ ᱢᱟᱠᱚ ᱮᱱᱮᱡ ᱠᱟᱱ ᱜᱮᱭᱟ ᱟᱠᱷᱲᱟ ᱨᱮ, ᱟᱨ ᱱᱤᱛᱚᱜ ᱱᱚᱛᱮ ᱵᱟᱦᱨᱮ ᱨᱮ ᱱᱚᱛᱮ ᱨᱮᱦᱚᱸ ᱠᱚ ᱮᱱᱮᱡ ᱠᱟᱱᱟ᱾ ᱞᱟᱦᱟ ᱥᱮᱱ ᱨᱮᱫᱚ ᱮᱱᱮᱡ ᱦᱩᱭᱩᱜ ᱠᱟᱱᱟ ᱟᱨ ᱱᱚᱝᱠᱟ ᱵᱷᱤᱲ ᱢᱮᱱᱟᱜᱼᱟ᱾ ᱱᱚᱣᱟ ᱫᱚ ᱡᱟᱦᱮᱨ ᱛᱷᱟᱱ ᱴᱟᱜ ᱠᱟᱱᱟ ᱱᱟᱦᱟᱜ᱾ ᱛᱚ ᱚᱱᱛᱮ ᱫᱚ ᱪᱟᱯᱯᱟᱞ ᱟᱛᱮ ᱵᱟᱠᱚ ᱵᱚᱞᱚ ᱦᱚᱪᱚᱜᱼᱟ, ᱚᱱᱟᱛᱮ ᱵᱟᱵᱚ ᱵᱚᱞᱚᱜᱼᱟ ᱱᱟᱦᱟᱜ᱾ ᱠᱟᱹᱴᱤᱡ ᱟᱵᱚᱣᱟᱜ ᱜᱮ ᱡᱟᱦᱮᱨ ᱛᱷᱟᱱ ᱠᱟᱱᱟ, ᱛᱚ ᱠᱟᱹᱴᱤᱡ ᱜᱟᱱ ᱨᱮᱥᱯᱮᱠᱴ ᱵᱚ ᱮᱢᱟᱜᱼᱟ᱾ ᱱᱚᱜᱼᱚ ᱱᱚᱝᱠᱟ ᱢᱮᱱᱟᱜᱼᱟ᱾ ᱱᱤᱛᱚᱜ ᱫᱚ ᱯᱷᱤᱞᱦᱟᱞ ᱡᱟᱦᱮᱨ ᱛᱷᱟᱱ ᱨᱮᱫᱚ ᱚᱠᱚᱭ ᱦᱚᱸ ᱵᱟᱹᱱᱩᱜ ᱠᱚᱣᱟ, ᱛᱚ ᱢᱟᱲᱟᱝ ᱥᱮᱱ ᱵᱚ ᱪᱟᱞᱟᱜᱼᱟ ᱟᱨ ᱵᱚ ᱧᱮᱞᱟ ᱵᱷᱤᱲ ᱠᱚ ᱪᱮᱫ ᱞᱮᱠᱟ ᱜᱮᱭᱟ᱾ ᱠᱟᱹᱴᱤᱡ ᱫᱟᱬᱟ ᱦᱩᱭᱩᱜ ᱠᱟᱱᱟ᱾ ᱪᱚᱞᱚ ᱛᱚᱵᱮ᱾ ᱢᱚᱥᱛ ᱦᱩᱭᱱᱟ᱾ ᱱᱩᱠᱩ ᱟᱵᱚ ᱠᱚ ᱛᱟᱞᱟᱨᱮ ᱥᱮᱨᱮᱧ, ᱟᱠᱚᱣᱟᱜ ᱥᱤᱵᱤᱞ ᱨᱟᱹᱲ ᱛᱮ ᱥᱮᱨᱮᱧ ᱠᱚ ᱟᱸᱡᱚᱢ ᱟᱵᱚᱱᱟ᱾ ᱴᱷᱤᱠ ᱜᱮᱭᱟ ᱛᱚᱵᱮ᱾ ᱟᱫᱚ ᱢᱟ ᱛᱚᱵᱮ ᱠᱷᱟᱱ ᱚᱱᱟ ᱞᱟᱹᱜᱤᱫ ᱱᱚᱣᱟ ᱵᱟᱦᱨᱮ ᱨᱮᱱᱟᱜ ᱥᱤᱱ ᱠᱟᱱᱟ ᱱᱚᱣᱟ᱾ ᱛᱮᱦᱮᱧ ᱫᱚ ᱟᱹᱰᱤ ᱵᱷᱤᱲ ᱜᱮᱭᱟ ᱵᱟᱦᱨᱮ ᱦᱚᱸ᱾ ᱨᱚᱢᱚᱡᱽ ᱫᱤᱱ ᱠᱟᱱᱟ᱾ ᱱᱤᱛᱚᱜ ᱞᱮ ᱚᱰᱚᱠᱚᱜ ᱠᱟᱱᱟ, ᱟᱞᱮ ᱜᱟᱹᱰᱤ ᱠᱚ ᱚᱠᱟ ᱥᱮᱫ ᱞᱮ ᱫᱚᱦᱚ ᱟᱠᱟᱫ, ᱚᱱᱟ ᱠᱚᱞᱮ ᱯᱟᱱᱛᱮᱭᱟ᱾ ᱵᱟᱦᱟ ᱨᱮᱱᱟᱜ ᱮᱱᱮᱡ ᱥᱮᱨᱮᱧ ᱠᱚᱫᱚ ᱪᱟᱵᱟᱭᱮᱱᱟ ᱟᱨ ᱱᱤᱛᱚᱜ ᱫᱚ ᱪᱟᱞᱟᱜ ᱠᱟᱱᱟ ᱵᱟᱦᱨᱮ ᱥᱮᱫ᱾ ᱵᱟᱦᱨᱮ ᱢᱟᱱᱮ ᱠᱟᱨᱟᱱᱰᱤ ᱪᱚᱠ ᱥᱮᱫ ᱞᱮ ᱪᱟᱞᱟᱜ ᱠᱟᱱᱟ᱾ ᱟᱨ ᱱᱤᱛᱚᱜ ᱫᱚ ᱪᱟᱞᱟᱜ ᱠᱟᱱᱟ ᱠᱚ ᱮᱱᱮᱡ ᱮᱱᱮᱡ ᱛᱮ᱾ ᱱᱤᱛᱚᱜ ᱫᱚ ᱨᱳᱰ ᱨᱳᱰ ᱛᱮᱠᱚ ᱮᱱᱮᱡ ᱠᱟᱱᱟ᱾ ᱡᱟᱦᱮᱨ ᱠᱷᱚᱱ ᱫᱚᱠᱚ ᱩᱰᱩᱠ ᱮᱱᱟ, ᱢᱟᱲᱟᱝ ᱨᱮ ᱚᱱᱟ ᱥᱤᱜᱽᱱᱟᱞ ᱞᱟᱭᱤᱴ, ᱟᱨ ᱮᱱᱮᱡ ᱮᱱᱮᱡ ᱛᱮᱜᱮ ᱠᱚ ᱤᱫᱤ ᱦᱚᱴᱚ ᱠᱟᱭᱟ ᱱᱟᱭᱠᱮ ᱠᱚ ᱟᱡᱟᱜ ᱚᱲᱟᱜ᱾ ᱟᱨ ᱱᱚᱜᱼᱚ ᱱᱚᱝᱠᱟ ᱟᱹᱰᱤ ᱱᱟᱯᱟᱭ ᱠᱚ ᱮᱱᱮᱡ ᱠᱟᱱᱟ᱾ ᱛᱟᱭᱚᱢ ᱫᱟᱨᱟᱢ ᱟᱨᱦᱚᱸ ᱯᱮᱲᱟ ᱠᱚ ᱥᱮᱴᱮᱨᱚᱜ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱛᱟᱦᱮᱸ ᱞᱮᱱᱟ ᱠᱟᱨᱟᱱᱰᱤ ᱡᱟᱦᱮᱨ ᱨᱮᱱᱟᱜ ᱵᱟᱦᱟ᱾ ᱪᱟᱞᱟᱜ ᱠᱟᱱᱟ᱾ ᱡᱚᱦᱟᱨ ᱜᱮ ᱥᱟᱱᱟᱢ ᱠᱚ, ᱱᱚᱜᱼᱚᱭ ᱱᱟᱜ ᱟᱞᱮ ᱠᱚᱨᱚᱱᱰᱤ ᱡᱟᱦᱮᱨ ᱛᱷᱟᱱ ᱠᱷᱚᱱ ᱞᱮ ᱚᱰᱚᱠᱚᱜ ᱠᱟᱱᱟ᱾ ᱟᱨ ᱤᱧ ᱫᱚ ᱱᱟᱜ ᱵᱷᱩᱵᱽᱱᱮᱥᱚᱨ ᱥᱮᱫ ᱤᱧ ᱫᱟᱹᱲᱮᱜᱼᱟ, ᱥᱤᱫᱩ ᱜᱮ ᱱᱟᱜ ᱵᱞᱚᱜ ᱵᱷᱤᱰᱤᱭᱳ ᱠᱚᱭ ᱵᱮᱱᱟᱭᱟ ᱠᱚᱱᱴᱤᱱᱤᱭᱩ᱾ ᱟᱞᱮ ᱢᱟ ᱨᱮᱸᱜᱮᱡ ᱦᱚᱲ᱾ रुकिए सर, रुकिए, रुकिए। क्या? ᱡᱟᱦᱮᱨ ᱛᱷᱟᱱ ᱥᱮᱱ ᱠᱷᱚᱱ ᱫᱚᱞᱮ ᱦᱮᱡ ᱮᱱᱟ ᱟᱨ ᱱᱤᱛᱚᱜ ᱫᱚ ᱰᱤᱱᱟᱨ ᱵᱟᱠᱷᱨᱟ ᱞᱮ ᱦᱮᱡ ᱟᱠᱟᱱᱟ ᱠᱷᱟᱞᱥᱟ ᱦᱳᱴᱮᱞ, ᱠᱟᱨᱟᱱᱰᱤ ᱡᱟᱦᱮᱨ ᱠᱷᱚᱱ ᱠᱟᱹᱴᱤᱡ ᱜᱟᱱ ᱢᱟᱲᱟᱝ ᱦᱟᱛᱟᱣᱟᱞᱟ ᱨᱳᱰ ᱨᱮ ᱢᱮᱱᱟᱜᱼᱟ᱾ ᱛᱚ ᱪᱚᱞᱚ ᱛᱚᱵᱮ ᱰᱤᱱᱟᱨ ᱟᱵᱚᱱ᱾ ᱱᱚᱛᱮ ᱢᱮᱱᱟᱜᱼᱟ ᱪᱤᱠᱮᱱ ᱠᱟᱱᱟ, ᱱᱚᱣᱟ ᱪᱤᱠᱮᱱ ᱟᱨ ᱱᱚᱣᱟ ᱦᱚᱸ ᱪᱤᱠᱮᱱ ᱟᱨ ᱚᱱᱟ ᱫᱚ ᱠᱟᱱᱟ ᱨᱩᱴᱤ, ᱱᱚᱣᱟ ᱛᱟᱱᱫᱩᱨᱤ ᱨᱩᱴᱤ ᱠᱟᱱᱟ᱾ ᱞᱟᱞᱩ ᱢᱮᱱᱟᱭᱟ, ᱟᱞᱮ ᱨᱤᱱᱤᱡ ᱢᱮᱱᱟᱭᱟ ᱦᱤᱨᱳ ᱴᱟᱜ, ᱯᱩᱞᱤᱥ ᱵᱟᱞᱟ᱾ ᱱᱚᱛᱮ ᱨᱮ ᱞᱟᱞᱩ ᱥᱚᱢᱟᱭ ᱢᱮᱱᱟᱭᱟ ᱟᱨ ᱤᱧ ᱢᱤᱱᱟᱹᱧᱟ᱾ ᱛᱚ ᱪᱚᱞᱚ ᱛᱚᱵᱮ ᱡᱚᱢ ᱟᱵᱚᱱ᱾ ᱟᱨ ᱱᱤᱛᱚᱜ ᱥᱚᱢᱟᱭ ᱦᱟᱹᱴᱤᱧᱟᱭ᱾ ᱢᱟ ᱠᱟᱹᱴᱤᱡ ᱢᱟ, ᱢᱟ ᱛᱚᱵᱮ ᱵᱷᱟᱜᱽ ᱛᱟᱞᱟᱝ ᱢᱮ, ᱦᱮᱸ ᱥᱮ᱾ ᱥᱚᱢᱟᱭ, थोड़ा सा कर दीजिए ना। ᱦᱟᱹᱴᱤᱧ ᱦᱚᱪᱚᱭ ᱠᱟᱱᱟᱞᱮ᱾ ᱟᱨᱮ ᱵᱷᱟᱭ, ᱯᱚᱭᱥᱟ ᱠᱚ ᱦᱟᱛᱟᱣ ᱮᱱ ᱠᱚ, ᱵᱟᱠᱚ ᱦᱟᱹᱴᱤᱧ ᱠᱟᱱ, ᱪᱮᱫ ᱠᱚ ᱪᱤᱠᱟᱹᱭᱟ? ᱯᱚᱭᱥᱟ ᱞᱮ ᱵᱟᱢ ᱦᱟᱹᱴᱤᱧᱟᱜ ᱠᱟᱱ ᱫᱚ᱾ ᱴᱷᱤᱠ ᱜᱮᱭᱟ, ᱡᱚᱢᱟᱵᱚᱱ, ᱩᱥᱠᱮ ᱵᱟᱫ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱱᱚᱝᱠᱟ ᱛᱟᱦᱮᱸ ᱞᱮᱱᱟ ᱠᱟᱨᱮᱱᱰᱤ ᱵᱟᱦᱟ ᱨᱮᱱᱟᱜ ᱵᱷᱤᱰᱤᱭᱳ᱾ ᱡᱟᱦᱟᱸᱭ ᱠᱚ ᱡᱩᱫᱤ ᱯᱮ ᱠᱩᱥᱤᱭᱟᱜ ᱠᱟᱱ ᱠᱷᱟᱱ ᱵᱷᱤᱰᱤᱭᱳ ᱯᱮ ᱞᱟᱭᱤᱠᱟ, ᱪᱮᱱᱮᱞ ᱯᱮ ᱥᱟᱵᱥᱠᱨᱟᱭᱤᱵᱟ, ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱱᱚᱝᱠᱟ ᱜᱮ ᱟᱨᱚ ᱤᱱᱴᱟᱨᱮᱥᱴᱤᱝ ᱫᱷᱟᱨᱟ ᱵᱷᱤᱰᱤᱭᱳ ᱵᱚ ᱟᱹᱜᱩᱭᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ, ᱧᱟᱯᱟᱢ ᱵᱚᱱ ᱱᱮᱠᱥᱴ ᱵᱷᱤᱰᱤᱭᱳ᱾